ᱡᱚᱛᱚ ᱠᱚᱜᱮ ᱡᱚᱦᱟᱨ᱾ ᱤᱧ ᱛᱮᱦᱮᱧ ᱨᱚᱥᱜᱩᱞᱟᱹᱧ ᱵᱮᱱᱟᱣᱮᱫᱼᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ ᱨᱚᱥᱜᱩᱞᱟᱹ᱾ ᱨᱚᱥᱚᱜᱚᱞᱞᱟ ᱵᱮᱱᱟᱣ ᱵᱟᱠᱷᱨᱟ ᱱᱚᱣᱟ ᱨᱮ ᱤᱧ 1 ᱞᱤᱴᱟᱨ ᱯᱮᱠᱮᱴ ᱛᱚᱣᱟᱧ ᱤᱫᱤ ᱟᱠᱟᱫᱼᱟ᱾ ᱟᱵᱚ ᱱᱚᱰᱮ ᱠᱷᱚᱱ ᱢᱟᱲᱟᱝ ᱪᱷᱮᱱᱟ ᱵᱚᱱ ᱵᱮᱱᱟᱣ ᱟᱵᱚᱱ, ᱛᱟᱨᱯᱚᱨᱮ ᱨᱚᱥᱚᱜᱚᱞᱞᱟ ᱵᱚᱱ ᱵᱮᱱᱟᱣ ᱟᱵᱚᱱ᱾ ᱮᱵᱚᱝ ᱚᱱᱟ ᱠᱷᱟᱹᱛᱤᱨ ᱤᱧ ᱱᱚᱣᱟ ᱦᱟᱭ ᱯᱷᱞᱮᱢ ᱨᱮ ᱜᱮᱥ ᱨᱮ ᱱᱚᱣᱟᱧ ᱪᱚᱸᱫᱟ ᱟᱠᱟᱫᱼᱟ᱾ ᱱᱚᱣᱟ ᱦᱮᱰᱮᱡᱚᱜᱼᱟ, ᱱᱚᱰᱮ ᱠᱷᱚᱱ ᱪᱷᱮᱱᱟ ᱵᱚᱱ ᱚᱰᱚᱠᱟ, ᱛᱟᱨᱯᱚᱨᱮ ᱨᱚᱥᱚᱜᱚᱞᱞᱟ ᱵᱚᱱ ᱵᱮᱱᱟᱣ ᱟᱵᱚᱱ᱾ ᱱᱚᱣᱟ ᱛᱚᱨᱟ ᱧᱮᱞ ᱯᱮ, 15 ᱢᱤᱱᱤᱴ ᱯᱚᱨᱮ ᱟᱹᱰᱤ ᱵᱮᱥ ᱛᱮ ᱦᱮᱰᱮᱡ ᱮᱱᱟ᱾ ᱱᱤᱛᱚᱜ ᱜᱮᱥ ᱤᱧ ᱚᱯᱷ ᱮᱭᱟ ᱟᱨ ᱱᱚᱣᱟᱧ ᱟᱬᱜᱚᱭᱮᱫᱼᱟ᱾ ᱱᱤᱛᱚᱜ 2 ᱢᱤᱱᱤᱴ ᱵᱟᱠᱷᱨᱟ ᱱᱚᱝᱠᱟ ᱵᱚᱱ ᱜᱷᱟᱱᱴᱟᱭᱟᱵᱚᱱ, ᱮᱱᱠᱷᱟᱱ ᱱᱟᱥᱮ ᱫᱷᱟᱨᱟ ᱨᱟᱲᱮᱡᱚᱜᱼᱟ᱾ ᱱᱚᱣᱟ ᱛᱚᱨᱟ ᱧᱮᱞ ᱯᱮ, ᱱᱚᱣᱟ ᱢᱟ ᱨᱟᱲᱮᱡ ᱮᱱᱟ᱾ ᱱᱤᱛᱚᱜ ᱫᱚ ᱚᱱᱟ ᱞᱮᱢᱵᱩ ᱫᱟᱜ ᱤᱧ ᱮᱢᱮᱜᱼᱟ᱾ ᱱᱚᱣᱟ ᱟᱫᱷᱟ ᱞᱮᱢᱵᱩ ᱨᱮᱱᱟᱜ ᱨᱟᱥᱟ ᱠᱟᱱᱟ ᱟᱨ ᱚᱱᱟ ᱨᱮ 2 ᱪᱟᱢᱚᱪ ᱵᱮᱨᱮᱞ ᱫᱟᱜ ᱤᱧ ᱮᱢ ᱟᱠᱟᱜᱼᱟ᱾ ᱟᱨ ᱵᱮᱥ ᱴᱷᱤᱠ ᱤᱧ ᱜᱷᱟᱱᱴᱟ ᱟᱠᱟᱜᱼᱟ᱾ ᱱᱤᱛᱚᱜ ᱚᱱᱟ ᱱᱚᱣᱟ ᱛᱚᱣᱟ ᱨᱮᱵᱚᱱ ᱮᱢᱟᱵᱚᱱ, ᱮᱱᱠᱷᱟᱱ ᱫᱚ ᱪᱷᱮᱱᱟ ᱚᱰᱚᱠᱚᱜᱼᱟ᱾ ᱱᱚᱣᱟ ᱛᱚᱨᱟ ᱧᱮᱞ ᱯᱮ, ᱥᱟᱭᱤᱰ ᱥᱟᱭᱤᱰ ᱨᱮ ᱱᱟᱦᱟᱜ ᱮᱢ ᱯᱮ ᱟᱨ ᱱᱚᱝᱠᱟ ᱠᱚᱱᱥᱴᱮᱱᱴᱞᱤ ᱜᱷᱟᱱᱴᱟ ᱤᱫᱤ ᱯᱮ᱾ ᱵᱤᱥᱛᱤ ᱛᱚᱣᱟ ᱞᱚᱞᱚ ᱡᱚᱠᱷᱟ ᱫᱚ ᱵᱟᱵᱚᱱ ᱮᱢᱟᱵᱚᱱ, ᱵᱟᱝᱠᱷᱟᱱ ᱫᱚ ᱟᱵᱚᱣᱟᱜ ᱪᱷᱮᱱᱟ ᱛᱮᱫ ᱟᱹᱰᱤ ᱦᱟᱨᱰ ᱵᱮᱱᱟᱜᱼᱟ ᱟᱨ ᱵᱮᱥ ᱥᱚᱯᱷᱴ ᱵᱟᱭ ᱵᱮᱱᱟᱜᱼᱟ᱾ ᱛᱚᱣᱟ ᱛᱤᱱ ᱡᱚᱠᱷᱚᱱ ᱱᱟᱥᱮ ᱩᱨᱜᱩᱢ ᱠᱚᱜᱼᱟ, ᱱᱟᱥᱮ ᱫᱷᱟᱨᱟ ᱴᱷᱚᱱᱰᱟ ᱧᱚᱜ ᱠᱚᱜᱼᱟ, ᱩᱱ ᱡᱚᱠᱷᱚᱱ ᱡᱟᱭᱠᱤ ᱵᱚᱱ ᱮᱢᱟᱵᱚᱱ, ᱤᱱᱠᱟ ᱫᱚ ᱥᱚᱯᱷᱴ ᱵᱮᱱᱟᱜᱼᱟ᱾ ᱱᱚᱣᱟ ᱛᱚᱨᱟ ᱧᱮᱞ ᱯᱮ, ᱪᱷᱮᱱᱟ ᱢᱟ ᱵᱮᱱᱟᱣ ᱤᱫᱤᱭᱮᱱᱟ᱾ ᱱᱤᱛᱚᱜ ᱵᱮᱥ ᱫᱷᱟᱨᱟ ᱵᱚᱱ ᱜᱷᱟᱱᱴᱟᱭᱟᱵᱚᱱ᱾ ᱱᱚᱣᱟ ᱛᱚᱨᱟ ᱧᱮᱞ ᱯᱮ, ᱪᱷᱮᱱᱟ ᱦᱩᱭᱱᱟ ᱛᱟᱵᱚᱱ᱾ ᱱᱤᱛᱚᱜ ᱚᱱᱟ ᱵᱚᱱ ᱪᱷᱟᱹᱱᱤᱭᱟᱵᱚᱱ᱾ ᱪᱷᱟᱹᱱᱤ ᱵᱟᱠᱷᱨᱟ ᱱᱚᱣᱟ ᱛᱚᱨᱟ ᱤᱧ ᱢᱤᱫᱴᱤᱡ ᱜᱮᱸᱫᱽᱨᱟᱜ ᱨᱮ ᱱᱚᱝᱠᱟ ᱵᱚᱱ ᱪᱷᱟᱹᱱᱤᱭᱟᱵᱚᱱ᱾ ᱱᱤᱛᱚᱜ ᱫᱚ ᱵᱮᱨᱮᱞ ᱫᱟᱜ ᱛᱮ ᱱᱚᱣᱟ ᱵᱚᱱ ᱟᱹᱨᱩᱵ ᱟᱵᱚᱱ, ᱡᱮᱦᱮᱛᱩ ᱟᱵᱚ ᱞᱮᱢᱵᱩ ᱫᱟᱜ ᱵᱚᱱ ᱮᱢ ᱞᱮᱫ ᱛᱟᱦᱮᱸᱫ ᱵᱚᱱ, ᱱᱟᱥᱮ ᱫᱚ ᱠᱷᱚᱴᱟᱯᱚᱱ ᱛᱟᱦᱮᱱᱟ, ᱚᱱᱟ ᱠᱷᱟᱹᱛᱤᱨ ᱱᱟᱥᱮ ᱫᱷᱟᱣ ᱵᱚᱱ ᱟᱹᱨᱩᱵ ᱧᱚᱜ ᱟᱵᱚᱱ᱾ ᱱᱤᱛᱚᱜ ᱡᱟᱦᱟᱸ ᱛᱤᱱᱟᱹᱜ ᱮᱠᱥᱴᱨᱟ ᱫᱟᱜ ᱢᱮᱱᱟᱜᱼᱟ, ᱟᱵᱚ ᱚᱱᱟ ᱢᱟ ᱨᱚᱰᱚᱡ ᱥᱤᱴᱷᱟᱹᱭᱟᱵᱚᱱ ᱵᱮᱥ ᱫᱷᱟᱨᱟ᱾ ᱤᱱᱠᱟᱹ ᱫᱚ ᱡᱟᱦᱟᱸ ᱛᱤᱱᱟᱹᱜ ᱫᱟᱜ ᱛᱟᱦᱮᱱᱟ ᱡᱚᱛᱚ ᱚᱰᱚᱠᱚᱜᱼᱟ ᱟᱨ ᱟᱹᱰᱤ ᱵᱮᱥᱛᱮ ᱪᱷᱮᱱᱟ ᱛᱟᱵᱚᱱ ᱵᱮᱱᱟᱜᱼᱟ᱾ ᱱᱤᱛᱚᱜ ᱨᱚᱰᱚᱡ ᱥᱤᱴᱷᱟᱹ ᱠᱟᱛᱮᱫ ᱟᱵᱚ ᱯᱞᱮᱴ ᱨᱮ ᱱᱚᱝᱠᱟ ᱮᱥᱮᱫ ᱠᱟᱛᱮ ᱵᱚᱱ ᱫᱚᱦᱚᱭᱟᱵᱚᱱ, ᱤᱱᱠᱟᱹ ᱫᱚ ᱟᱨ ᱡᱟᱦᱟᱸ ᱛᱤᱱᱟᱹᱜ ᱮᱠᱥᱴᱨᱟ ᱫᱟᱜ ᱛᱟᱦᱮᱱᱟ ᱡᱚᱛᱚ ᱞᱤᱸᱡᱤ ᱚᱰᱚᱠᱚᱜᱼᱟ᱾ ᱱᱤᱛᱚᱜ ᱯᱞᱮᱴ ᱨᱤᱧ ᱫᱚᱦᱚᱭᱮᱜᱼᱟ᱾ ᱤᱱᱟᱹᱜ ᱛᱮ ᱟᱵᱚ ᱪᱤᱱᱤ ᱥᱤᱨᱟᱹ ᱵᱮᱱᱟᱣ ᱟᱵᱚᱱ᱾ ᱚᱱᱟ ᱠᱷᱟᱹᱛᱤᱨ ᱤᱧ ᱱᱚᱜᱼᱚᱭ ᱫᱟᱜ ᱤᱧ ᱪᱚᱸᱫᱟ ᱟᱠᱟᱜᱼᱟ᱾ ᱫᱟᱜ ᱢᱟ ᱞᱚᱞᱚᱭᱮᱱᱟ᱾ ᱱᱤᱛᱚᱜ ᱵᱟᱨᱭᱟ ᱜᱟᱱ ᱤᱞᱟᱭᱪᱤᱧ ᱮᱢᱮᱜᱼᱟ᱾ ᱱᱤᱛᱚᱜ ᱫᱚ ᱢᱤᱫ ᱜᱤᱱᱟᱹ ᱪᱤᱱᱤᱧ ᱮᱢᱮᱜᱼᱟ᱾ ᱟᱨ ᱵᱮᱥ ᱫᱷᱟᱨᱟ ᱵᱚᱱ ᱜᱷᱟᱱᱴᱟᱭᱟᱵᱚᱱ᱾ ᱱᱚᱜᱼᱚᱭ ᱛᱚᱨᱟ ᱧᱮᱞ ᱯᱮ, ᱤᱱᱟᱹᱛᱮ ᱪᱷᱮᱱᱟ ᱤᱧ ᱛᱷᱟᱹᱨᱤ ᱨᱤᱧ ᱫᱚᱦᱚ ᱟᱠᱟᱜᱼᱟ᱾ ᱱᱤᱛᱚᱜ ᱵᱮᱥ ᱫᱷᱟᱨᱟ ᱵᱚᱱ ᱥᱤᱯᱤ ᱢᱮᱥᱟᱭᱟᱵᱚᱱ, ᱯᱩᱨᱟᱹ ᱥᱚᱯᱷᱴ ᱵᱮᱱᱟᱣ ᱟᱵᱚᱱ᱾ ᱟᱯᱮ ᱚᱱᱟ ᱯᱟᱯᱩᱞᱤ ᱡᱚ ᱢᱮᱱᱟᱜᱼᱟ, ᱚᱱᱟ ᱛᱮᱵᱚᱱ ᱥᱤᱯᱤᱭᱟᱵᱚᱱ, ᱤᱱᱠᱟᱹ ᱫᱚ ᱟᱹᱰᱤ ᱵᱮᱥ ᱥᱚᱯᱷᱴ ᱵᱮᱱᱟᱜᱼᱟ᱾ ᱡᱟᱦᱟᱸ ᱛᱤᱱᱟᱹᱜ ᱥᱚᱯᱷᱴ ᱵᱚᱱ ᱵᱮᱱᱟᱣ ᱟᱵᱚᱱ ᱱᱚᱣᱟ ᱪᱷᱮᱱᱟ, ᱩᱱᱟᱹᱜ ᱵᱮᱥ ᱟᱵᱚ ᱨᱚᱥᱚᱜᱳᱞᱞᱟ ᱛᱟᱵᱚᱱ ᱵᱮᱱᱟᱜᱼᱟ᱾ ᱱᱚᱣᱟ ᱞᱟᱜᱽ ᱵᱷᱟᱜᱽ 10 ᱢᱤᱱᱤᱴ ᱵᱟᱠᱷᱨᱟ ᱵᱚᱱ ᱠᱚᱨᱟᱣ ᱟᱵᱚᱱ᱾ ᱤᱧ ᱱᱚᱰᱮ 1 ᱪᱟᱢᱚᱪ ᱜᱟᱱ ᱢᱚᱭᱫᱟᱧ ᱮᱢᱮᱜᱼᱟ, ᱱᱚᱣᱟ ᱵᱤᱞᱠᱩᱞ ᱚᱯᱥᱚᱱᱟᱞ ᱜᱮᱭᱟ᱾ ᱤᱱᱠᱟᱹ ᱫᱚ ᱱᱚᱣᱟ ᱨᱮᱱᱟᱜ ᱵᱮᱥ ᱴᱮᱠᱥᱪᱟᱨ ᱦᱤᱡᱩᱜᱼᱟ᱾ ᱟᱯᱮ ᱢᱚᱭᱫᱟ ᱡᱟᱭᱜᱟ ᱨᱮ ᱥᱩᱡᱤ ᱦᱚᱸᱯᱮ ᱮᱢ ᱫᱟᱲᱮᱭᱟᱜᱼᱟ ᱯᱮ, ᱟᱨ ᱵᱟᱝ ᱫᱚ ᱠᱷᱟᱹᱞᱤ ᱱᱚᱝᱠᱟ ᱦᱚᱸᱯᱮ ᱠᱚᱨᱟᱣ ᱫᱟᱲᱮᱭᱟᱜᱼᱟ ᱯᱮ᱾ ᱱᱤᱛᱚᱜ ᱵᱮᱥ ᱫᱷᱟᱨᱟ ᱵᱚᱱ ᱥᱤᱯᱤ ᱢᱮᱥᱟᱭᱟᱵᱚᱱ ᱟᱨᱦᱚᱸ᱾ ᱱᱚᱣᱟ ᱛᱚᱨᱟ ᱧᱮᱞ ᱯᱮ, ᱱᱚᱣᱟ ᱡᱚᱛᱚ ᱵᱚᱱ ᱢᱮᱥᱟ ᱠᱮᱜᱼᱟ ᱵᱚᱱ᱾ ᱦᱟᱯᱮᱧ ᱫᱮᱠᱷᱟᱣ ᱟᱯᱮ ᱠᱟᱱᱟ ᱜᱩᱞᱟᱹ ᱠᱟᱛᱮ ᱛᱤᱱᱟᱹᱜ ᱥᱚᱯᱷᱴ ᱵᱮᱱᱟᱣ ᱟᱠᱟᱱᱟ, ᱟᱹᱰᱤ ᱵᱮᱥ ᱜᱩᱞᱟᱹ ᱱᱟᱦᱟᱜ ᱵᱮᱱᱟᱜᱼᱟ᱾ ᱱᱚᱣᱟ ᱛᱚᱨᱟ ᱧᱮᱞ ᱯᱮ, ᱠᱨᱟᱠ ᱵᱤᱞᱠᱩᱞ ᱵᱟᱹᱱᱩᱜᱼᱟ, ᱵᱤᱞᱠᱩᱞ ᱯᱚᱥᱟᱜ ᱜᱮ ᱵᱟᱝ ᱧᱮᱞᱚᱜ ᱠᱟᱱᱟ, ᱢᱟᱱᱮ ᱟᱹᱰᱤ ᱵᱮᱥ ᱛᱮ ᱟᱵᱚ ᱵᱚᱱ ᱥᱤᱯᱤ ᱟᱠᱟᱜᱼᱟ ᱵᱚᱱ᱾ ᱱᱤᱛᱚᱜ ᱱᱚᱝᱠᱟ ᱜᱮ ᱡᱚᱛᱚ ᱜᱩᱞᱟᱹ ᱵᱚᱱ ᱵᱮᱱᱟᱣ ᱟᱵᱚᱱ᱾ ᱤᱧ ᱱᱤᱱᱟᱹᱜ ᱥᱮᱬᱟ ᱥᱮᱬᱟᱧ ᱜᱩᱞᱟᱹᱭᱮᱜᱼᱟ, ᱡᱮᱦᱮᱛᱩ ᱠᱤ ᱟᱵᱚ ᱫᱟᱜ ᱨᱮ, ᱪᱤᱱᱤ ᱫᱟᱜ ᱨᱮ ᱯᱚᱠᱟᱣ ᱞᱮᱱᱠᱷᱟᱱ ᱟᱨᱦᱚᱸ ᱱᱟᱜ ᱯᱷᱩᱞᱟᱹᱜᱼᱟ, ᱚᱱᱟ ᱠᱷᱟᱹᱛᱤᱨ ᱱᱤᱱᱟᱹᱜ ᱦᱩᱰᱤᱧ ᱦᱩᱰᱤᱧ ᱜᱩᱞᱟᱹᱭᱮᱜᱼᱟ᱾ ᱟᱯᱮ ᱪᱟᱦᱟᱣ ᱠᱷᱟᱱ ᱱᱚᱰᱮ ᱠᱷᱚᱱ ᱦᱩᱰᱤᱧ ᱠᱤᱝᱵᱟ ᱥᱮᱬᱟ ᱜᱩᱞᱟᱹ ᱦᱚᱸᱯᱮ ᱵᱮᱱᱟᱣ ᱫᱟᱲᱮᱭᱟᱜᱼᱟ ᱯᱮ᱾ ᱱᱚᱣᱟ ᱛᱚ ᱧᱮᱞ ᱯᱮ, ᱡᱚᱛᱚ ᱜᱩᱞᱟᱹᱧ ᱵᱮᱱᱟᱣ ᱠᱮᱜᱼᱟ᱾ ᱱᱤᱛᱚᱜ ᱪᱤᱱᱤ ᱫᱟᱜ ᱨᱮᱵᱚᱱ ᱮᱢᱟᱵᱚᱱ᱾ ᱱᱚᱣᱟ ᱛᱚ ᱧᱮᱞ ᱯᱮ, ᱱᱚᱣᱟ ᱢᱟ ᱪᱤᱱᱤ ᱫᱟᱜ ᱢᱟ ᱦᱮᱰᱮᱡ ᱴᱷᱤᱠ ᱟᱠᱟᱱᱟ, ᱞᱚᱞᱚ ᱟᱠᱟᱱᱟ᱾ ᱞᱚᱞᱚ ᱡᱚᱠᱷᱟ ᱜᱮ ᱱᱟᱜ ᱮᱢ ᱯᱮ᱾ ᱱᱤᱛᱚᱜ ᱫᱚ ᱡᱚᱛᱚᱧ ᱢᱤᱫᱴᱤᱡ ᱢᱤᱫᱴᱤᱡ ᱠᱟᱛᱮᱧ ᱮᱢᱮᱜᱼᱟ᱾ ᱱᱤᱛᱚᱜ ᱫᱚ ᱮᱥᱮᱫ ᱠᱟᱛᱮ 45 ᱢᱤᱱᱤᱴ ᱵᱟᱠᱷᱨᱟ ᱵᱚᱱ ᱤᱥᱤᱱᱟᱵᱚᱱ᱾ ᱮᱱᱠᱷᱟᱱ ᱫᱚ ᱱᱚᱣᱟ ᱨᱮᱱᱟᱜ ᱥᱟᱭᱤᱡᱽ ᱫᱚ ᱰᱚᱵᱚᱞᱚᱜᱼᱟ ᱟᱨ ᱡᱟᱦᱟᱸ ᱛᱤᱱᱟᱹᱜ ᱦᱮᱲᱮᱢ ᱱᱚᱣᱟ ᱤᱥᱤᱱ ᱦᱚᱸ ᱤᱥᱤᱱᱚᱜᱼᱟ ᱟᱵᱚᱣᱟᱜ ᱨᱚᱥᱚᱜᱳᱞᱞᱟ᱾ ᱱᱚᱣᱟ ᱛᱚ ᱧᱮᱞ ᱯᱮ, 45 ᱢᱤᱱᱤᱴ ᱯᱚᱨᱮ ᱪᱮᱫ ᱞᱮᱠᱟ ᱧᱮᱞᱚᱜ ᱠᱟᱱᱟ᱾ ᱧᱮᱞ ᱯᱮ, ᱥᱟᱭᱤᱡᱽ ᱰᱚᱵᱚᱞ ᱟᱠᱟᱱᱟ᱾ ᱯᱞᱟᱥ ᱠᱟᱞᱟᱨ ᱱᱟᱥᱮ ᱫᱷᱟᱨᱟ ᱪᱮᱧᱡᱽ ᱟᱠᱟᱱᱟ ᱟᱨ ᱦᱮᱲᱮᱢ ᱫᱟᱜ ᱦᱚᱸ ᱟᱫᱷᱟ ᱟᱠᱟᱱᱟ, ᱢᱟᱱᱮ ᱟᱵᱚ ᱟᱹᱰᱤ ᱵᱮᱥ ᱛᱮ ᱦᱩᱭ ᱟᱠᱟᱱᱟ᱾ ᱱᱚᱣᱟ ᱵᱮᱱᱟᱣ ᱟᱹᱰᱤ ᱥᱚᱦᱚᱡᱽ ᱜᱮᱭᱟ᱾ ᱟᱨ ᱱᱤᱛᱚᱜ ᱫᱚ ᱜᱮᱥ ᱚᱯᱷ ᱠᱟᱛᱮ 15 ᱢᱤᱱᱤᱴ ᱵᱟᱠᱷᱨᱟ ᱵᱚᱱ ᱨᱟᱲᱮᱡ ᱦᱚᱪᱚᱭᱟᱵᱚᱱ᱾ ᱛᱟᱨᱯᱚᱨᱮ ᱱᱟᱥᱮ ᱱᱟᱥᱮ ᱩᱨᱜᱩᱢ ᱩᱨᱜᱩᱢ ᱵᱚᱱ ᱡᱚᱢᱟᱵᱚᱱ᱾ ᱱᱚᱣᱟ ᱛᱟᱭᱚᱢ ᱧᱮᱞ ᱯᱮ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾